ᱱᱚᱰᱮ ᱟᱞᱚᱢ ᱟᱹᱜᱩᱭᱟ, ᱮᱱᱟᱱ ᱯᱮ ᱞᱚ ᱠᱤᱫᱤᱧᱟ, ᱟᱨ ᱱᱚᱰᱮ ᱞᱩᱛᱩᱨ ᱨᱮ ᱞᱚ ᱠᱤᱫᱤᱧᱟ, ᱞᱩᱛᱩᱨ ᱨᱮ, ᱮᱴᱟᱜ ᱥᱮᱫ᱾ ᱵᱷᱟᱭ, ᱵᱷᱟᱭ᱾ ᱟᱨ ᱚᱠᱚᱭ ᱠᱚ ᱡᱚᱱᱚᱢ ᱞᱮᱫᱮᱭᱟ, ᱧᱩᱛᱩᱢ ᱠᱚᱦᱚᱸ ᱠᱚ ᱞᱟᱹᱭ ᱠᱮᱫᱮᱭᱟ᱾ ᱟᱪᱪᱷᱟ᱾ ᱟᱹᱛᱩ ᱧᱩᱛᱩᱢ ᱜᱮ ᱵᱟᱭ ᱵᱟᱲᱟᱭᱟ᱾ ᱵᱤᱨ ᱵᱩᱨᱩ ᱨᱮ ᱦᱩᱭ ᱠᱟᱱᱟ᱾ ᱱᱩᱭᱟᱜ ᱵᱟᱹᱧ ᱠᱟᱱᱟ, ᱥᱮᱱ ᱯᱮ᱾ ᱵᱩᱡᱷᱟᱹᱣ ᱠᱮᱫ? ᱟᱢ ᱫᱚ ᱚᱱᱟ ᱫᱟᱨᱮ ᱠᱚ ᱱᱚᱣᱟ ᱠᱚ ᱡᱚᱱᱚᱢ ᱞᱮᱱᱟ ᱵᱟᱝ? ᱱᱚᱰᱮ ᱫᱩᱲᱩᱵ ᱵᱮᱱ ᱥᱮ, ᱱᱩᱠᱤᱱ ᱟᱵᱮᱱ ᱵᱚᱭᱦᱟ ᱢᱤᱫ ᱦᱤᱞᱳᱜ ᱛᱮ ᱱᱚᱰᱮ᱾ ᱚᱱᱟ ᱜᱮ ᱫᱤᱥᱟᱹᱭᱮᱫᱟ᱾ ᱢᱤᱫᱴᱷᱮᱱ ᱤᱧ ᱯᱷᱳᱱ ᱞᱮᱜᱮ, ᱢᱤᱫᱴᱷᱮᱱ᱾ ᱵᱟᱭ ᱞᱟᱜᱟᱜ ᱠᱟᱱᱟ᱾ ᱵᱟᱭ ᱞᱟᱜᱟᱜ ᱠᱟᱱᱟ᱾ ᱠᱚᱞ ᱢᱮ ᱥᱟᱛᱟᱣ ᱯᱮ᱾ ᱠᱚᱞ ᱫᱤᱡᱤᱭᱮ ᱢᱩᱡᱷᱮ᱾ 628 ᱞᱟᱜᱟᱣ ᱢᱮ᱾ 62849᱾ 62849᱾ ᱞᱟᱜᱟᱣ ᱢᱮᱥᱮ ᱰᱟᱭ ᱱᱚᱰᱮ᱾ 49᱾ 62849᱾ ᱞᱟᱜᱟᱣ ᱢᱮᱥᱮ ᱰᱟᱭ ᱞᱟᱜᱟᱣ ᱢᱮᱥᱮ᱾ ब्रो, और मारेगा क्या? ᱚᱠᱟᱨᱮ ᱰᱟᱞᱟ ᱫᱟ? 825253᱾ ᱱᱤᱛ ᱞᱟᱹᱭ ᱢᱮ, ᱚᱱᱟ ᱥᱤᱢ ᱞᱟᱹᱭ ᱢᱮ᱾ 825253। ᱟᱨ ᱞᱟᱹᱭ ᱜᱚᱫ ᱠᱮᱜᱼᱟᱭ, ᱥᱤᱵᱤᱞᱟᱢ ᱱᱤᱸᱫᱩᱞᱤᱨᱟᱢ᱾ ᱟᱨ ᱚᱠᱟ ᱞᱮᱠᱟᱭᱟ ᱚᱱᱟ ᱪᱩᱢᱩᱠ ᱞᱮᱠᱟᱭᱟ ᱯᱟᱥᱱᱟᱣ ᱚᱱᱟᱭᱟ᱾ अरे यार। पैसा में ना जाते यार। सिगरेट पे नहीं जाना। ᱫᱮᱱ ᱭᱟ, 10 ᱴᱟᱠᱟ᱾ ᱪᱟ ᱧᱩ᱾ 500 ᱫᱟᱣ ᱤᱱᱴᱮ ᱠᱚ, 500 ᱫᱟᱣ ᱤᱱᱴᱮ ᱠᱚ᱾ ᱦᱮᱸ? ᱮᱢᱟᱭ ᱢᱮ ᱯᱚᱭᱥᱟ᱾ ᱯᱚᱭᱥᱟ ᱮᱢᱟᱭ ᱢᱮ᱾ ᱤᱱᱟᱹᱜ ᱢᱟᱨᱟᱝ, ᱤᱱᱟᱹᱜ ᱥᱩᱫᱷᱟᱹᱨ ᱨᱮᱱ ᱠᱚᱲᱟ ᱨᱮ 10 ᱴᱟᱠᱟ ᱵᱟᱝ ᱮᱢᱟᱭᱟ᱾ ᱤᱧ ᱠᱚ ᱯᱚᱭᱥᱟ ᱦᱟᱛᱟᱣ ᱯᱮ᱾ ᱪᱮᱫ ᱫᱚ? ᱟᱨᱮ ᱪᱟᱵᱟ ᱞᱮᱱᱟ᱾ कौन सी है बे? अबे लड़ाई कौन सी है बे? ᱟᱪᱪᱷᱟ, ᱴᱷᱤᱠ ᱜᱮᱭᱟ᱾ ᱠᱮᱢᱮᱨᱟᱢᱮᱱ, DSLR camera ᱦᱳ, ᱞᱟᱦᱟᱜ ᱢᱮ ᱦᱳ, DSLR camera. ᱳ, ᱦᱟᱸᱰᱮ ᱛᱩᱞᱩᱡ ᱛᱟᱵᱚᱱ ᱯᱮ ᱥᱮ ᱦᱳ᱾ ᱡᱷᱟᱹᱞ ᱠᱷᱚᱡ ᱜᱮ ᱵᱚᱞᱮ᱾ ᱡᱷᱟᱹᱞ ᱠᱷᱚᱡ ᱜᱮ ᱪᱮ? ᱟᱨ ᱟᱹᱭᱩᱵ ᱥᱮᱫ ᱢᱤᱫᱴᱮᱡ 5 ᱵᱟᱡᱮ ᱞᱮ ᱟᱲᱟᱜ ᱞᱮᱜᱼᱟ, ᱧᱮᱞ ᱠᱮᱜᱼᱟ ᱯᱮ? ᱪᱮᱫ ᱪᱮᱱᱮᱞ ᱨᱮᱯᱮ ᱟᱲᱟᱜ ᱠᱟᱫᱟ ᱦᱳ? ᱞᱟᱞᱚᱪ ᱵᱟᱹᱦᱩ ᱠᱩᱲᱤ᱾ ᱞᱟᱞᱚᱪ ᱵᱟᱹᱦᱩ ᱠᱩᱲᱤ᱾ ᱵᱷᱤᱰᱤᱭᱳ ᱯᱮ ᱟᱲᱟᱜ ᱠᱟᱫᱟ ᱥᱮ ᱪᱮᱫ? ᱦᱮᱸ, ᱟᱲᱟᱜ ᱠᱟᱫᱟᱞᱮ᱾ ᱛᱚ, ᱱᱚᱰᱮ ᱦᱮᱡ ᱠᱟᱛᱮ ᱜᱮ ᱦᱟᱱᱟ ᱛᱮ ᱟᱯᱞᱳᱰ ᱠᱟᱫᱟ᱾ ᱵᱷᱤᱰᱤᱭᱳ ᱯᱮ ᱵᱮᱱᱟᱣ ᱫᱟ ᱥᱮ ᱠᱷᱟᱹᱞᱤ ᱚᱱᱟ ᱨᱮᱠᱚᱨᱰᱤᱝ ᱵᱷᱤᱰᱤᱭᱳ ᱜᱮ? ᱪᱮᱫ ᱮ ᱞᱟᱹᱭ ᱠᱮᱫᱟ? ᱞᱟᱞᱚᱪ ᱵᱟᱹᱦᱩ ᱠᱩᱲᱤ᱾ ᱞᱟᱞᱚᱪ ᱵᱟᱹᱦᱩ ᱠᱩᱲᱤ᱾ ᱞᱟᱞᱚᱪ ᱵᱟᱹᱦᱩ ᱠᱩᱲᱤ᱾ ᱡᱚᱛᱚ ᱴᱷᱤᱠᱟᱢ᱾ ᱞᱟᱞᱚᱪ ᱵᱟᱹᱦᱩ ᱠᱩᱲᱤ᱾ ᱟᱫᱚ ᱱᱚᱣᱟ ᱫᱚ ᱪᱮᱫ ᱪᱮᱱᱮᱞ ᱠᱟᱱᱟ ᱦᱳ, ᱞᱟᱞᱚᱪ ᱵᱟᱹᱦᱩ ᱠᱩᱲᱤ? ᱦᱮᱸ, ᱟᱲᱟᱜ ᱠᱟᱫᱟᱞᱮ ᱤᱭᱩᱴᱩᱵᱽ ᱨᱮ᱾ ᱠᱷᱟᱹᱞᱤ ᱠᱚᱢᱮᱰᱤ ᱯᱮ ᱵᱮᱱᱟᱣᱟ ᱥᱮ ᱚᱱᱠᱟ ᱜᱮ ᱤᱭᱟᱹ ᱯᱮ? ᱛᱚ ᱵᱟ, ᱯᱷᱤᱞᱢ ᱠᱚ ᱦᱮᱱᱟᱜ᱾ ᱯᱷᱤᱞᱢ ᱠᱚ ᱦᱮᱱᱟᱜ? ᱞᱚᱴᱯᱚᱴ ᱤᱭᱟᱹ ᱦᱮᱱᱟᱜ᱾ ᱪᱮᱱᱮᱞ ᱧᱩᱛᱩᱢ᱾ ᱛᱤᱱᱟᱹᱜ ᱞᱟᱜᱟᱣ ᱢᱮ ᱱᱚᱣᱟ ᱤᱭᱟᱹ ᱠᱮᱢᱮᱨᱟ ᱨᱮ? ᱟᱹᱰᱤ ᱟᱭᱢᱟ ᱞᱟᱜᱟᱣ᱾ ᱛᱤᱱᱟᱹᱜ ᱞᱟᱜᱟᱣ ᱢᱮ? 8,000? 35,000? ᱪᱟᱞᱟᱣ ᱦᱤᱡᱩᱜ᱾